ᱡᱚᱦᱟᱨ ᱜᱮ᱾ ᱛᱚ ᱛᱮᱦᱮᱧᱟᱜ ᱞᱟᱭᱤᱵᱷ ᱨᱮ ᱡᱚᱛᱚ ᱠᱚ ᱥᱟᱹᱜᱩᱱ ᱫᱟᱨᱟᱢ᱾ ᱛᱚ ᱟᱹᱰᱤ ᱫᱤᱱ, ᱡᱟᱜᱮ ᱟᱹᱰᱤ ᱫᱤᱱ ᱵᱚᱱᱫᱚ ᱛᱟᱦᱮᱸ ᱠᱟᱱᱟ, ᱛᱚ ᱛᱮᱦᱮᱧ ᱠᱷᱚᱱ ᱱᱚᱜᱼᱚᱭ ᱥᱩᱴᱤᱝ ᱞᱮ ᱮᱦᱚᱵ ᱮᱫᱟ᱾ ᱛᱚ ᱱᱚᱣᱟ ᱡᱟᱦᱟᱸ ᱥᱚᱨᱴ ᱯᱷᱤᱞᱢ ᱥᱩᱴᱤᱝ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱥᱩᱴᱤᱝ ᱱᱤᱛ ᱦᱚᱸ ᱡᱟᱹᱨᱤ ᱢᱮᱱᱟᱜᱼᱟ, ᱥᱩᱴᱤᱝ ᱯᱩᱨᱟᱹᱯᱩᱨᱤ ᱟᱹᱣᱨᱤ ᱠᱚᱢᱯᱞᱤᱴᱚᱜᱼᱟ᱾ ᱛᱚ ᱛᱤᱥ ᱦᱟᱸᱜ ᱨᱤᱞᱤᱡᱚᱜᱼᱟ, ᱟᱹᱰᱤ ᱞᱚᱜᱚᱱ ᱦᱟᱸᱜ ᱟᱯᱰᱮᱴ ᱯᱮ ᱧᱟᱢᱟ᱾ ᱛᱚ ᱢᱟ ᱮᱱᱠᱷᱟᱱ ᱞᱟᱭᱤᱵᱷ ᱨᱮ ᱦᱟᱸᱜ ᱥᱚᱸᱜᱮ ᱛᱮ ᱛᱟᱦᱮᱱ ᱛᱟᱵᱚᱱ ᱯᱮ᱾ ᱥᱮᱧᱪᱩᱨᱤ, ᱱᱚᱣᱟ ᱠᱟᱱᱟ᱾ ᱵᱮᱥᱤ ᱦᱟᱱᱛᱮ ᱱᱟᱛᱮ ᱟᱞᱚᱢ ᱠᱟᱛᱷᱟᱭᱟ, ᱵᱩᱡᱽ ᱫᱟᱢ? ᱞᱟᱭᱤᱵᱷ ᱪᱟᱞᱟᱜ ᱠᱟᱱᱟ᱾ ᱚᱠᱚᱭ? ᱡᱟᱦᱟᱸ ᱫᱚ, ᱟᱢᱟᱜ ᱫᱚ ᱱᱤᱛᱚᱜ ᱫᱚ ᱵᱟᱹᱱᱩᱜ ᱛᱟᱢᱟ᱾ ᱟᱢ ᱫᱚ ᱠᱮᱢᱮᱨᱟ ᱥᱟᱵ ᱢᱮ᱾ ᱦᱮᱞᱳ, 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 ᱟᱸᱡᱚᱢᱚᱜ ᱠᱟᱱᱟ ᱥᱮ ᱴᱷᱤᱠ ᱴᱷᱟᱠ? ᱱᱩᱠᱤᱱ ᱫᱚᱠᱤᱱ ᱦᱩᱭᱱᱟ ᱯᱷᱟᱥᱴ ᱠᱮᱨᱮᱠᱴᱟᱨ᱾ ᱠᱮᱢᱮᱨᱟ ᱫᱮ ᱛᱚ, ᱱᱩᱭ ᱥᱟᱵ ᱜᱮ᱾ ᱯᱩᱡᱟ᱾ ᱯᱷᱟᱥᱴ ᱠᱮᱨᱮᱠᱴᱟᱨ ᱠᱚ ᱱᱚᱣᱟ ᱦᱩᱭᱩᱜ ᱠᱟᱱᱟ᱾ ᱦᱤᱲᱤᱧ᱾ ᱤᱧ ᱫᱚ ᱞᱟᱸᱫᱟ ᱞᱟᱸᱫᱟ ᱛᱮᱜᱮ᱾ ᱟᱢ᱾ ᱟᱹᱰᱤ ᱯᱚᱠᱚᱲᱤ ᱠᱟᱛᱮ ᱤᱧ, ᱦᱮᱸ᱾ ᱢᱟᱢᱟ᱾ ᱟᱫᱚ ᱴᱷᱤᱠ ᱢᱮᱱᱟᱜᱼᱟ᱾ ᱩᱱᱤ ᱫᱚ ᱥᱮᱠᱮᱱᱰ ᱠᱮᱨᱮᱠᱴᱟᱨ᱾ ᱦᱟᱹᱥᱩ ᱦᱟᱹᱥᱩᱜ ᱠᱟᱱᱟ᱾ ᱩᱱᱤ ᱫᱚ ᱢᱟᱹᱡᱷᱤ ᱵᱟᱵᱟ᱾ ᱡᱚᱦᱟᱨ ᱜᱮ᱾ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ ᱟᱯᱮ ᱠᱚ ᱥᱟᱶ᱾ ᱤᱧ ᱫᱚ ᱱᱟᱣᱟ ᱱᱟᱣᱟ ᱠᱮᱢᱮᱨᱟ ᱢᱮᱱ᱾ ᱥᱯᱮᱥᱟᱞᱤ ᱛᱩᱞᱟᱹᱣ ᱯᱮᱭᱟ, ᱟᱨ ᱧᱮᱞ ᱛᱟᱵᱚᱱ ᱱᱚᱣᱟ ᱯᱮ᱾ ᱟᱲᱮ ᱢᱮᱱᱟᱭ ᱛᱟᱞᱮᱭᱟ, ᱱᱩᱭ ᱫᱚᱭ ᱠᱮᱢᱮᱨᱟᱭᱮᱫ ᱛᱟᱞᱮᱭᱟ ᱛᱮᱦᱮᱧ ᱫᱚ᱾ ᱱᱚᱛᱮ ᱤᱧ ᱠᱮᱢᱮᱨᱟᱧ ᱥᱟᱵ, ᱟᱢ ᱱᱚᱛᱮ ᱤᱧ ᱪᱚᱯᱚᱞ ᱫᱚ ᱚᱲᱟᱜ ᱠᱚᱨᱮ ᱯᱮ ᱫᱚᱦᱚ ᱠᱟᱜ ᱠᱟᱱᱟ, ᱵᱟᱝ ᱧᱮᱞᱚᱜ ᱠᱟᱱᱟ? ᱟᱪᱪᱷᱟ, ᱟᱢᱟᱜ ᱪᱚᱯᱚᱞ ᱤᱫᱤ ᱛᱚᱨᱟ᱾ ᱢᱟᱢᱟ᱾ ᱪᱮᱫ ᱡᱤᱱᱤᱥᱤᱧ ᱧᱟᱢ ᱟᱠᱟᱫ ᱛᱟᱢᱟ? ᱪᱮᱫ? ᱱᱚᱜᱼᱚᱭ᱾ ᱯᱩᱡᱟ ᱠᱟᱫᱟ᱾ ᱤᱧ ᱥᱟᱶ᱾ ᱫᱮ, ᱚᱱᱟ ᱫᱚ᱾ ᱪᱮᱠᱟ ᱠᱚ ᱤᱧ ᱫᱚ ᱩᱱᱤ ᱥᱟᱶ ᱞᱟᱹᱜᱤᱫ ᱮᱢᱟ ᱫᱮ ᱠᱟᱱᱟ᱾ ᱚᱱᱟ ᱠᱷᱟᱹᱛᱤᱨ ᱵᱟᱹᱧ ᱧᱟᱢ ᱫᱟ ᱪᱮᱫ ᱵᱟᱝ ᱫᱚ ᱵᱟᱝ᱾ ᱪᱮᱫ ᱠᱟ? ᱦᱮᱸ, ᱦᱩᱭ ᱠᱟᱱᱟ᱾ ᱟᱫᱚ ᱮᱠᱫᱚᱢ ᱡᱚᱯ ᱡᱚᱯᱚᱜ ᱠᱚᱜ ᱠᱟᱱ ᱜᱮ᱾ ᱪᱮᱫ ᱵᱟᱝ ᱪᱤᱠᱟᱹᱭᱮᱱ ᱚᱱᱟ ᱫᱚ ᱟᱢᱟᱜ ᱠᱟᱴᱟ᱾ ᱟᱨ ᱩᱱᱤ ᱟᱨ ᱚᱸᱰᱮ ᱥᱟᱭᱤᱰ᱾ ᱵᱟᱝ, ᱚᱱᱟ ᱫᱚ ᱞᱮᱵᱮᱫ ᱠᱟᱜ ᱢᱮ᱾ ᱯᱚᱨᱮ ᱧᱟᱢ ᱫᱚ᱾ ᱚᱱᱟ ᱚᱱ ᱜᱮᱭᱟ ᱡᱚᱛᱚ᱾ ᱨᱮᱰᱤ᱾ ᱟᱸᱡᱚᱢ ᱢᱮ᱾ ᱠᱟᱹᱴᱤᱡ ᱥᱟᱭᱤᱰᱚᱜ ᱢᱮ᱾ ᱢᱟᱱᱮ ᱱᱚᱛᱮ, ᱱᱚᱣᱟ ᱚᱲᱟᱜ ᱦᱚᱸ ᱦᱟᱛᱟᱣ ᱦᱩᱭᱩᱜᱼᱟ᱾ ᱦᱟᱸᱰᱮ ᱦᱟᱱᱛᱮ ᱪᱟᱜ ᱠᱟᱱᱟ᱾ ᱵᱟᱝ, ᱱᱚᱜᱼᱚ ᱱᱟ ᱥᱤᱱ ᱴᱟᱜ ᱵᱷᱟᱞᱮ ᱧᱮᱞᱚᱜ ᱠᱟᱱᱟ᱾ ᱟᱜᱮᱢ ᱱᱚᱛᱮ ᱠᱚ ᱢᱟᱛᱟᱭᱟ, ᱚᱱᱛᱮ ᱠᱚ ᱢᱟᱛᱟᱭᱟ᱾ ᱚᱱᱟ ᱦᱚᱸ ᱦᱟᱛᱟᱣ ᱦᱩᱭᱩᱜᱼᱟ᱾ ᱱᱚᱛᱮ ᱠᱷᱚᱱ ᱵᱷᱟᱞᱮ ᱵᱟᱝ ᱨᱟᱠᱟᱵ ᱠᱟᱱᱟ᱾ ᱵᱟᱝ, ᱩᱱᱤ ᱫᱚ ᱚᱸᱰᱮ ᱠᱚ ᱦᱟᱛᱟᱣᱟ, ᱱᱚᱰᱮ᱾ ᱦᱮᱸ ᱛᱚ, ᱩᱱᱤ ᱚᱱᱛᱮ ᱠᱷᱚᱱ ᱦᱤᱡᱩᱜ ᱟᱭ ᱦᱟᱸᱜ᱾ ᱫᱟᱫᱩ ᱧᱮᱞᱚᱜ ᱠᱟᱱᱟ ᱚᱸᱰᱮ᱾ ᱩᱱᱤ ᱫᱚ ᱦᱟᱱᱛᱮ ᱠᱷᱚᱱ ᱦᱤᱡᱩᱜᱼᱟ᱾ ᱟᱢ ᱦᱚᱸ ᱤᱭᱟᱹᱴᱟᱜ ᱫᱚ ᱨᱮᱰᱤ ᱠᱟᱛᱟᱢ᱾ ᱱᱚᱣᱟ ᱫᱷᱟᱨᱮ ᱠᱷᱚᱱ ᱟᱢ ᱫᱚᱢ ᱦᱤᱡᱩᱜᱼᱟ, ᱟᱢ ᱦᱚᱸ ᱚᱱᱟ ᱫᱷᱟᱨᱮ ᱨᱮᱰᱤ ᱠᱚᱜ ᱢᱮ᱾ ᱢᱟᱭᱤᱠ ᱫᱚ ᱵᱟᱭ ᱛᱟᱦᱮᱸ? ᱵᱟᱝ ᱮᱢ ᱦᱩᱭᱩᱜᱼᱟ ᱛᱚ, ᱚᱱᱟ ᱫᱚ ᱱᱩᱠᱤᱱᱟᱜ ᱢᱮᱱᱟᱜᱼᱟ᱾ ᱛᱚ ᱞᱟᱭᱤᱵᱷ ᱨᱮᱫᱚ ᱤᱱᱟᱹᱜ ᱜᱮ ᱦᱟᱸᱜ, ᱮᱠᱫᱚᱢ, ᱵᱟᱹᱠᱤ ᱫᱚ ᱮᱠᱫᱚᱢ ᱵᱷᱤᱰᱤᱭᱳ ᱨᱮᱯᱮ ᱧᱮᱞ ᱛᱟᱵᱚᱱᱟ ᱦᱟᱸᱜ᱾ ᱱᱚᱣᱟ ᱫᱚ ᱥᱴᱟᱨᱴ ᱫᱚ ᱵᱟᱹᱱᱩᱜᱼᱟ, ᱚᱱᱟ ᱞᱟᱜᱟᱜ ᱦᱩᱭᱩᱜᱼᱟ, ᱚᱱᱟ ᱫᱚ ᱤᱧᱟᱹᱜ ᱫᱚ ᱵᱟᱝ ᱞᱟᱜᱟᱜᱼᱟ ᱥᱮ᱾ ᱮᱴᱟᱜ ᱢᱳᱵᱟᱭᱤᱞ ᱰᱟᱭᱨᱮᱠᱴ ᱨᱮᱜᱮᱢ ᱦᱟᱛᱟᱣᱟ? ᱦᱮᱸ, ᱦᱮᱸ᱾ ᱛᱚᱵᱮ ᱟᱸᱡᱚᱢ ᱢᱟᱢᱟ᱾ ᱯᱩᱥ ᱠᱟᱴ ᱚᱱᱟ ᱠᱚ? ᱦᱮᱸ? ᱠᱟᱴ ᱠᱚ? ᱚᱱᱟ ᱴᱷᱮᱱ ᱫᱚ ᱢᱮᱱᱟᱜᱼᱟ ᱛᱚ, ᱚᱱᱟ ᱴᱷᱮᱱ ᱫᱚ᱾ ᱟᱸᱡᱚᱢ ᱢᱮ᱾ ᱟᱢᱟᱜ ᱚᱱᱛᱮ ᱠᱚᱨᱮ, ᱚᱱᱛᱮ ᱠᱚᱨᱮ᱾ ᱚᱠᱟ ᱴᱷᱮᱱ ᱢᱮᱱᱟᱜᱼᱟ ᱢᱟᱥᱮ? ᱤᱧ ᱫᱚ ᱞᱟᱭᱤᱵᱷ ᱦᱮᱫᱟᱹᱧ, ᱱᱚᱜᱼᱚᱭ ᱯᱷᱳᱴᱳ᱾ ᱚᱠᱟ ᱴᱷᱮᱱ ᱤᱧ ᱱᱚᱣᱟ ᱱᱚᱜᱼᱚᱭ ᱫᱟᱵᱟ ᱠᱮᱫᱟ ᱥᱮ? ᱱᱩᱭ ᱛᱚ, ᱱᱩᱭ ᱜᱮ ᱠᱟᱱᱟᱭ ᱯᱳᱥᱴ ᱫᱚ, ᱱᱩᱭ ᱜᱮ᱾ ᱛᱟᱦᱚᱞᱮ ᱩᱱᱤ ᱜᱮ ᱚᱸᱰᱮ ᱛᱤ ᱦᱤᱡᱩᱜ ᱛᱤᱧᱟᱹ ᱛᱚᱵᱮ ᱛᱚ᱾ ᱛᱚ ᱚᱯᱷ ᱠᱟᱫᱟᱢ ᱥᱮ ᱚᱱ ᱠᱟᱫᱟ ᱱᱚᱣᱟ? ᱚᱱ ᱠᱟᱫᱟᱹᱧ᱾ ᱵᱟᱝ᱾ ᱦᱮᱸ᱾ ᱱᱤᱛᱚᱜ ᱫᱚ ᱚᱱ ᱠᱟᱫᱟᱢ ᱥᱮ ᱚᱯᱷ ᱠᱟᱫᱟ? ᱚᱱᱟ ᱠᱟᱱᱟ, ᱱᱚᱜᱼᱚᱭ ᱱᱤᱛᱚᱜ ᱱᱩᱭ ᱫᱟᱵᱟᱣ ᱠᱟᱫᱟ᱾